ᱟᱞᱮ ᱛᱮᱦᱮᱧ ᱱᱩᱠᱩ ᱢᱟᱹᱡᱷᱤ ᱪᱮᱛᱟᱱ ᱨᱮ 1-1 ᱠᱳᱴᱤ ᱴᱟᱠᱟ ᱨᱮᱱᱟᱜ ᱢᱟᱱᱦᱟᱹᱱᱤ, ᱱᱚᱴᱤ ᱢᱟᱹᱡᱷᱤ 9 ᱠᱳᱴᱤ ᱴᱟᱠᱟ ᱨᱮᱱᱟᱜ ᱢᱟᱱᱦᱟᱹᱱᱤ, 2 ᱞᱟᱠᱷ ᱠᱷᱚᱱ ᱵᱟᱹᱲᱛᱤ ᱜᱮ ᱠᱷᱚᱨᱪᱟ ᱫᱚ ᱢᱮᱱᱟᱜᱼᱟ, ᱢᱮᱱᱠᱷᱟᱱ 2 ᱞᱟᱠᱷ ᱴᱟᱠᱟ ᱠᱤᱱ ᱰᱤᱢᱟᱱᱰ ᱟᱠᱟᱫ᱾ ᱢᱟᱱᱦᱟᱹᱱᱤ ᱞᱮᱠᱟᱛᱮ 1 ᱞᱟᱠᱷ ᱴᱟᱠᱟ ᱠᱤᱱ ᱰᱤᱢᱟᱱᱰ ᱟᱠᱟᱫ᱾ ᱨᱚᱢᱮᱥ ᱥᱚᱨᱮᱱᱟᱜ ᱫᱚ ᱨᱟᱢᱟ ᱨᱮ ᱢᱟᱹᱭᱞᱟᱹ ᱞᱮᱠᱟ ᱦᱚᱸ ᱚᱱᱛᱚᱨ ᱡᱤᱣᱤ ᱨᱮᱫᱚ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱛᱮ, ᱱᱚᱣᱟ ᱥᱚᱢᱟᱡᱽ ᱞᱟᱹᱜᱤᱫ ᱛᱮᱫᱚ ᱫᱩᱞᱟᱹᱲ ᱵᱟᱹᱱᱩᱜᱼᱟ, ᱤᱧ ᱱᱚᱣᱟ ᱫᱚ ᱯᱩᱥᱴᱟᱹᱣ ᱤᱧ ᱵᱟᱰᱟᱭᱟ᱾ ᱦᱚᱸ ᱜᱚᱢᱠᱮ, ᱡᱚᱦᱟᱨ᱾ ᱡᱚᱦᱟᱨ, ᱡᱚᱦᱟᱨ᱾ ᱟᱪᱪᱷᱟ, ᱟᱫᱚ ᱱᱚᱜᱼᱚᱭ ᱛᱮᱦᱮᱧ ᱟᱯᱮ ᱱᱚᱣᱟ ᱰᱷᱮᱝᱠᱟᱱᱟᱲ ᱡᱤᱞᱟ ᱨᱮ ᱠᱚᱞᱮᱠᱴᱚᱨ ᱚᱯᱷᱤᱥ ᱥᱟᱢᱱᱟ ᱨᱮᱞᱮ ᱧᱮᱞᱮᱫ ᱯᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱰᱨᱮᱥ ᱠᱚᱯᱮ ᱦᱚᱨᱚᱜ ᱟᱠᱟᱫᱼᱟ᱾ ᱟᱫᱚ ᱱᱚᱰᱮ ᱪᱮᱫ ᱵᱟᱠᱷᱨᱟ ᱯᱮ ᱦᱮᱡ ᱞᱮᱱ ᱛᱟᱦᱮᱸᱫ, ᱱᱚᱣᱟ ᱠᱟᱹᱴᱤᱡ ᱵᱟᱲᱟᱭ ᱥᱟᱱᱟ ᱞᱮᱭᱟ, ᱟᱯᱮᱭᱟᱜ ᱩᱯᱨᱩᱢ ᱠᱟᱹᱴᱤᱡ ᱯᱮ ᱞᱟᱹᱭ ᱧᱚᱜᱟ᱾ ᱤᱧᱟᱹᱜ ᱧᱩᱛᱩᱢ ᱢᱟᱹᱱ ᱢᱮᱜᱷᱨᱟᱡᱽ ᱥᱚᱨᱮᱱ, ᱟᱨ ᱡᱚᱥᱤᱯᱩᱨ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱥᱟᱶ ᱠᱚᱨᱚᱧᱡᱤ ᱟᱨ ᱵᱤᱥᱩᱭ ᱵᱞᱚᱠ ᱯᱨᱚᱵᱷᱟᱨᱤ᱾ ᱟᱫᱚ ᱦᱳᱭ, ᱱᱚᱜᱼᱚᱭ ᱥᱟᱹᱨᱤᱭᱟᱱᱟᱜ ᱜᱮ ᱛᱮᱦᱮᱧ ᱟᱞᱮ ᱨᱟᱭᱨᱚᱝᱯᱩᱨ ᱡᱚᱱ, ᱠᱮᱣᱡᱷᱚᱨ ᱡᱚᱱ ᱟᱨ ᱵᱟᱨᱤᱯᱚᱫᱟ ᱡᱚᱱ, ᱱᱚᱣᱟ ᱳᱰᱤᱥᱟ ᱨᱮᱭᱟᱜ ᱯᱮᱭᱟ ᱡᱚᱱ ᱨᱮᱱ ᱠᱟᱨᱡᱚᱠᱚᱨᱛᱟ ᱠᱚ ᱛᱮᱦᱮᱧ ᱱᱚᱰᱮ ᱠᱚᱞᱮᱠᱴᱚᱨ ᱚᱯᱷᱤᱥ, ᱰᱷᱮᱝᱠᱟᱱᱟᱲ ᱡᱤᱞᱟ ᱠᱚᱞᱮᱠᱴᱚᱨ ᱚᱯᱷᱤᱥ ᱟᱨ ᱮᱥᱯᱤ ᱡᱟᱦᱟᱸᱭ ᱢᱮᱱᱟᱭ ᱟᱠᱟᱫᱮᱭᱟ, ᱱᱩᱠᱤᱱ ᱥᱟᱞᱟᱜ ᱟᱞᱮ ᱞᱮ ᱧᱟᱯᱟᱢ ᱮᱱᱟ᱾ ᱟᱫᱚ ᱱᱚᱣᱟ ᱜᱮ ᱛᱟᱦᱮᱸ ᱠᱟᱱᱟ ᱢᱟᱢᱞᱟ ᱫᱚ, ᱱᱚᱜᱼᱚᱭ ᱡᱮ ᱰᱷᱮᱝᱠᱟᱱᱟᱲ ᱡᱤᱞᱟᱹ ᱨᱮᱭᱟᱜ ᱠᱟᱫᱚ ᱵᱚᱥᱚᱱᱛᱚ ᱟᱹᱛᱩ ᱨᱮᱱᱟᱜ ᱡᱟᱦᱟᱸ ᱵᱟᱯᱞᱟ ᱠᱟᱹᱢᱤ ᱦᱚᱨᱟ, ᱟᱨ ᱚᱱᱟ ᱚᱸᱰᱮᱱ ᱠᱚ ᱩᱱᱠᱩ ᱡᱟᱦᱟᱸ ᱢᱟᱹᱡᱷᱤ ᱠᱚ ᱣᱟᱜ ᱜᱚᱲᱚ ᱥᱚᱯᱚᱦᱚᱫ ᱛᱮ ᱡᱟᱦᱟᱸ ᱠᱟᱹᱢᱤ ᱦᱚᱨᱟ ᱠᱚ ᱰᱷᱟᱝ ᱞᱟᱜᱼᱟ, ᱟᱫᱚ ᱱᱚᱣᱟ ᱜᱮ ᱠᱮᱥ ᱡᱟᱦᱟᱸ ᱩᱱᱤ ᱠᱟᱫᱚ ᱵᱚᱥᱚᱱᱛᱚ ᱟᱹᱛᱩ ᱢᱟᱹᱡᱷᱤᱭᱟᱜ ᱧᱩᱛᱩᱢ ᱨᱮ ᱡᱟᱦᱟᱸ ᱠᱮᱥ ᱩᱱᱤ ᱟᱥᱟᱢᱤ ᱢᱟᱱᱥᱤᱝ ᱢᱟᱨᱰᱤ ᱡᱟᱦᱟᱸ ᱮᱢ ᱞᱟᱜᱼᱟ, ᱚᱱᱟ ᱵᱟᱠᱚ ᱠᱟᱨᱡᱟᱱᱩᱥᱴᱷᱟᱱ ᱟᱠᱟᱫᱼᱟ᱾ ᱟᱫᱚ ᱚᱱᱟ ᱠᱟᱨᱚᱱ ᱛᱮ ᱛᱮᱦᱮᱧ ᱟᱞᱮ ᱱᱩᱠᱩ ᱞᱮ ᱧᱟᱯᱟᱢ ᱠᱮᱫ ᱠᱤᱱᱟ᱾ ᱟᱪᱪᱷᱟ, ᱟᱫᱚ ᱚᱱᱟ ᱠᱮᱥ ᱨᱮᱭᱟᱜ ᱤᱫᱤ ᱠᱟᱛᱮᱫ ᱪᱮᱫᱟᱜ ᱵᱟᱠᱚ ᱠᱟᱨᱡᱟᱱᱩᱥᱴᱷᱟᱱ ᱛᱟᱦᱮᱱ ᱯᱨᱚᱥᱟᱥᱚᱱ? ᱛᱚ ᱱᱚᱰᱮ ᱦᱩᱭ ᱫᱟᱲᱮᱭᱟᱜᱼᱟ ᱠᱟᱨᱡᱟᱱᱩᱥᱴᱷᱟᱱ ᱱᱚᱣᱟ ᱢᱮᱱᱛᱮ ᱵᱟᱝ ᱦᱩᱭ ᱠᱚᱜᱼᱟ᱾ ᱛᱚ ᱚᱠᱟ ᱯᱟᱥᱴᱟ ᱥᱮᱫ ᱠᱷᱚᱱ ᱱᱚᱣᱟ ᱪᱟᱯ ᱛᱟᱦᱮᱸ ᱞᱮᱱᱟ? ᱛᱚ ᱱᱚᱣᱟ ᱦᱟᱭᱟᱨ ᱚᱛᱷᱚᱨᱤᱴᱤ, ᱯᱨᱚᱥᱟᱥᱚᱱ ᱨᱮᱱ ᱦᱟᱭᱟᱨ ᱚᱛᱷᱚᱨᱤᱴᱤ ᱡᱟᱦᱟᱸ ᱞᱮᱠᱟ ᱠᱚᱞᱮᱠᱴᱚᱨ, ᱮᱥᱯᱤ, ᱱᱚᱣᱟ ᱦᱩᱭ ᱫᱟᱲᱮᱭᱟᱜᱼᱟ ᱟᱠᱚᱣᱟᱜ ᱤᱭᱟᱹᱛᱮ ᱩᱱᱟᱹᱜ ᱵᱟᱠᱚ ᱤᱫᱤ ᱞᱟᱜᱼᱟ ᱡᱮ ᱱᱚᱣᱟ ᱢᱤᱫᱴᱟᱝ ᱵᱷᱩᱞ ᱟᱠᱟᱱᱟ, ᱠᱨᱟᱭᱤᱢ ᱠᱟᱱᱟ᱾ ᱟᱫᱚ ᱱᱚᱣᱟ ᱟᱞᱮ ᱛᱮᱦᱮᱧ ᱩᱱᱠᱩ ᱯᱩᱥᱴᱟᱹᱣ ᱥᱟᱺᱦᱤᱡ ᱥᱮᱸᱜᱮᱞ ᱨᱮᱱ ᱯᱨᱚᱛᱤᱱᱤᱫᱷᱤ ᱮᱥᱯᱤ ᱟᱨ ᱠᱚᱞᱮᱠᱴᱚᱨ ᱥᱟᱞᱟᱜ ᱱᱚᱣᱟ ᱜᱟᱯᱟᱞᱢᱟᱨᱟᱣ ᱠᱟᱛᱮ ᱥᱚᱢᱟᱡᱽ ᱟᱹᱨᱩ ᱯᱷᱮᱨᱟᱣ ᱨᱮᱱᱟᱜ ᱢᱟᱢᱞᱟ ᱠᱚ, ᱟᱨ ᱱᱚᱣᱟ ᱛᱮᱦᱮᱧ ᱦᱟᱺᱰᱤ ᱫᱚ ᱢᱤᱫᱴᱟᱝ ᱵᱮᱟᱭᱤᱱ ᱵᱮᱵᱚᱥᱛᱷᱟ ᱠᱟᱱᱟ, ᱟᱨ ᱱᱚᱣᱟ ᱠᱚ ᱛᱮᱦᱮᱧ ᱟᱹᱰᱤ ᱯᱩᱥᱴᱟᱹᱣ ᱥᱟᱺᱦᱤᱡ ᱠᱤᱱ ᱵᱩᱡᱷᱟᱹᱣ ᱠᱮᱜᱼᱟ ᱟᱨ ᱱᱚᱣᱟ ᱠᱟᱹᱢᱤ ᱨᱮᱠᱤᱱ ᱜᱚᱲᱚᱭᱟ᱾ ᱟᱫᱚ ᱜᱚᱢᱠᱮ, ᱱᱚᱜᱼᱚᱭ ᱡᱮ ᱟᱯᱮᱭᱟᱜ ᱡᱟᱦᱟᱸ ᱵᱟᱯᱞᱟ ᱛᱷᱩᱠᱩᱢᱮᱱᱟ, ᱟᱫᱚ ᱱᱚᱣᱟ ᱤᱫᱤ ᱠᱟᱛᱮ ᱠᱤᱪᱷᱤ ᱚᱱᱠᱟᱱᱟᱜ ᱫᱟᱹᱵᱤ ᱛᱟᱯᱮ ᱢᱮᱱᱟᱜᱼᱟ ᱪᱮ, ᱡᱮ ᱪᱮᱫ ᱪᱮᱫ ᱠᱚ ᱱᱚᱣᱟ ᱥᱚᱢᱟᱡᱽ ᱨᱮᱭᱟᱜ ᱠᱟᱹᱢᱤ ᱢᱤᱫᱴᱮᱱ ᱟᱴᱠᱟᱣ ᱠᱮᱜᱼᱟᱭ, ᱱᱚᱣᱟ ᱢᱟ ᱴᱷᱤᱠ ᱢᱟ ᱵᱟᱭ ᱦᱩᱭ ᱞᱮᱱᱟ, ᱪᱮᱠᱟᱛᱮ ᱞᱩᱠᱥᱟᱱ ᱛᱮ ᱦᱩᱭᱮᱱᱟ? ᱟᱫᱚ ᱱᱚᱣᱟ ᱤᱫᱤ ᱠᱟᱛᱮ ᱵᱤᱱ ᱪᱮᱫ ᱨᱚᱲ ᱥᱟᱱᱟᱭᱮᱫ ᱵᱤᱱᱟ? ᱟᱪᱪᱷᱟ, ᱫᱮᱠᱷᱚ, ᱱᱚᱣᱟ ᱢᱟ ᱮᱠᱟᱞ ᱦᱩᱭᱩᱜ ᱡᱟᱹᱨᱩᱲ ᱠᱟᱱ ᱜᱮᱭᱟ᱾ ᱛᱮᱦᱮᱧ ᱱᱚᱰᱮ ᱡᱟᱦᱟᱸᱭ ᱢᱟᱱᱥᱤᱝ ᱢᱟᱨᱰᱤ ᱢᱤᱫᱴᱟᱝ ᱵᱟᱯᱞᱟᱭ ᱠᱩᱲᱟᱹᱣ ᱱᱩᱲᱟᱹᱣ ᱞᱟᱜ, ᱢᱮᱱᱠᱷᱟᱱ ᱚᱸᱰᱮ ᱡᱟᱦᱟᱸ ᱛᱤᱱᱟᱹᱜ ᱟᱵᱚᱣᱟᱜ, ᱩᱱᱤ ᱟᱡᱟᱜ ᱵᱮᱵᱚᱥᱛᱷᱟ ᱛᱟᱞᱟᱛᱮ ᱡᱟᱦᱟᱸ ᱛᱤᱱᱟᱹᱜ ᱠᱩᱲᱟᱹᱣ ᱞᱟᱜ, ᱡᱤᱞ ᱫᱟᱠᱟ, ᱯᱮᱲᱟ ᱯᱩᱨᱵᱷᱩ ᱞᱟᱹᱜᱤᱫ ᱞᱩᱜᱽᱲᱤ ᱞᱟᱯᱚ ᱮᱢᱟᱱ ᱛᱮᱢᱟᱱ ᱡᱟᱦᱟᱸ ᱛᱤᱱᱟᱹᱜ ᱞᱚᱠᱥᱟᱱ ᱟᱠᱟᱱᱟ, ᱟᱫᱚ ᱚᱱᱟ ᱢᱟ ᱚᱸᱰᱮ ᱡᱟᱦᱟᱸ ᱟᱹᱠᱤᱱ ᱠᱮᱥ ᱠᱤᱱ ᱮᱢ ᱟᱠᱟᱫ ᱚᱸᱰᱮ ᱜᱮ ᱚᱞ ᱟᱠᱟᱱᱟ᱾ ᱟᱫᱚ ᱚᱱᱟ ᱢᱟ ᱚᱸᱰᱮ ᱡᱟᱦᱟᱸ ᱟᱹᱠᱤᱱ ᱠᱮᱥ ᱠᱤᱱ ᱮᱢ ᱟᱠᱟᱫ ᱚᱸᱰᱮ ᱜᱮ ᱚᱞ ᱟᱠᱟᱱᱟ᱾ 2 ᱞᱟᱠᱷ ᱠᱷᱚᱱ ᱵᱟᱹᱲᱛᱤ ᱜᱮ ᱠᱷᱚᱨᱪᱟ ᱫᱚ ᱢᱮᱱᱟᱜᱼᱟ, ᱢᱮᱱᱠᱷᱟᱱ 2 ᱞᱟᱠᱷ ᱴᱟᱠᱟ ᱠᱤᱱ ᱰᱤᱢᱟᱱᱰ ᱟᱠᱟᱫ᱾ ᱢᱟᱱᱦᱟᱹᱱᱤ ᱞᱮᱠᱟᱛᱮ 1 ᱞᱟᱠᱷ ᱴᱟᱠᱟ ᱠᱤᱱ ᱰᱤᱢᱟᱱᱰ ᱟᱠᱟᱫ᱾ ᱟᱫᱚ ᱱᱚᱣᱟ ᱜᱮ ᱱᱟᱦᱟᱜ ᱛᱮᱦᱮᱧ ᱯᱨᱚᱥᱟᱥᱚᱱ ᱛᱟᱞᱟᱛᱮ ᱱᱚᱣᱟ ᱡᱟᱦᱟᱸ ᱠᱮᱥ ᱮᱢ ᱟᱠᱟᱱᱟ, ᱚᱱᱟ ᱜᱮ ᱛᱮᱦᱮᱧ ᱥᱚᱠᱛᱤ ᱥᱮ ᱞᱟᱹᱜᱩᱭ ᱞᱟᱹᱜᱤᱫ ᱠᱟᱹᱱᱩᱱᱤ ᱠᱮ ᱛᱚᱨ ᱯᱟᱨ᱾ ᱟᱫᱚ ᱚᱱᱟ ᱠᱟᱨᱚᱱ ᱛᱮ ᱛᱮᱦᱮᱧ ᱱᱩᱠᱤᱱ ᱛᱮᱦᱮᱧ ᱟᱞᱮ ᱞᱮ ᱵᱩᱡᱷᱟᱹᱣᱮᱫ ᱠᱤᱱᱟ᱾ ᱟᱫᱚ ᱱᱩᱠᱤᱱ ᱟᱥᱟᱥᱚᱱᱟ ᱠᱤᱱ ᱮᱢ ᱟᱠᱟᱫᱼᱟ ᱡᱮ ᱴᱷᱤᱠ ᱜᱮᱭᱟ, ᱱᱚᱣᱟ ᱠᱟᱨᱡᱚᱠᱟᱨᱤ ᱦᱩᱭᱩᱜᱼᱟ᱾ ᱟᱪᱪᱷᱟ, ᱟᱫᱚ ᱱᱚᱜᱼᱚᱭ ᱡᱮ, ᱢᱟᱱᱮ ᱡᱮ ᱟᱯᱮ 28 ᱚᱠᱴᱳᱵᱚᱨ 2022 ᱨᱮ ᱡᱟᱦᱟᱸ ᱚᱱᱟ ᱜᱩᱨᱞᱟᱹᱜ ᱠᱟᱱᱟ ᱛᱟᱯᱮ ᱤᱭᱩᱴᱩᱵᱽ, ᱯᱷᱮᱥᱵᱩᱠ ᱠᱚᱨᱮ, ᱢᱤᱫᱴᱤᱡ ᱨᱚᱢᱮᱥ ᱥᱚᱨᱮᱱ, ᱥᱟᱱᱛᱟᱲᱤ ᱦᱳ ᱥᱟᱱᱛᱟᱲᱤ ᱱᱤᱭᱩᱡᱽ ᱪᱮᱱᱮᱞ, ᱟᱫᱚ ᱱᱚᱰᱮ ᱢᱮᱱᱟᱜᱼᱟ ᱥᱮᱸᱜᱮᱞ ᱚᱵᱷᱤᱡᱟᱱ ᱯᱮ ᱫᱟᱹᱲ ᱠᱮᱜᱼᱟ ᱟᱨ ᱠᱚ ᱞᱟᱜᱟ ᱠᱮᱫ ᱯᱮᱭᱟ᱾ ᱟᱫᱚ ᱱᱚᱣᱟ ᱠᱚ ᱱᱩᱭᱟᱜ ᱪᱮᱱᱮᱞ ᱛᱤᱱᱟᱹᱜ ᱥᱟᱹᱨᱤ ᱟᱨ ᱛᱤᱱᱟᱹᱜ ᱮᱲᱮ, ᱱᱚᱣᱟ ᱠᱟᱛᱮ ᱟᱹᱵᱤᱱ ᱪᱮᱫ ᱞᱟᱹᱭ ᱥᱟᱱᱟᱭᱮᱫ ᱵᱤᱱᱟ ᱫᱤᱥᱚᱢ ᱦᱚᱲ? ᱟᱫᱚ ᱫᱤᱥᱚᱢ ᱦᱚᱲ ᱥᱟᱢᱟᱝ ᱨᱮ ᱱᱚᱣᱟ ᱜᱮ ᱞᱟᱹᱭ ᱥᱟᱱᱟᱭᱮᱫ ᱞᱤᱧᱟ᱾ ᱛᱚ ᱟᱹᱞᱤᱧ ᱱᱚᱣᱟ ᱜᱮ ᱢᱮᱱ ᱥᱟᱱᱟ ᱞᱤᱧᱟ ᱨᱚᱢᱮᱥ ᱥᱚᱨᱮᱱ ᱤᱫᱤ ᱠᱟᱛᱮ, ᱨᱚᱢᱮᱥ ᱥᱚᱨᱮᱱ ᱫᱚ ᱟᱹᱞᱤᱧ ᱟᱹᱰᱤ ᱚᱱᱛᱚᱨ ᱡᱤᱣᱤ ᱛᱮᱞᱤᱧ ᱥᱟᱨᱦᱟᱣᱮ ᱠᱟᱱᱟ ᱱᱚᱣᱟ ᱠᱟᱨᱚᱱ ᱛᱮ ᱡᱮ ᱨᱚᱢᱮᱥ ᱥᱚᱨᱮᱱᱟᱜ ᱵᱷᱤᱰᱤᱭᱳ ᱛᱟᱞᱟᱛᱮ, ᱨᱚᱢᱮᱥ ᱥᱚᱨᱮᱱᱟᱜ ᱫᱚ ᱨᱟᱢᱟ ᱨᱮ ᱢᱟᱹᱭᱞᱟᱹ ᱞᱮᱠᱟ ᱦᱚᱸ ᱚᱱᱛᱚᱨ ᱡᱤᱣᱤ ᱨᱮᱫᱚ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱛᱮ, ᱱᱚᱣᱟ ᱥᱚᱢᱟᱡᱽ ᱞᱟᱹᱜᱤᱫ ᱛᱮᱫᱚ ᱫᱩᱞᱟᱹᱲ ᱵᱟᱹᱱᱩᱜᱼᱟ, ᱤᱧ ᱱᱚᱣᱟ ᱫᱚ ᱯᱩᱥᱴᱟᱹᱣ ᱤᱧ ᱵᱟᱰᱟᱭᱟ᱾ ᱟᱫᱚ ᱮᱱᱛᱮ ᱨᱮᱦᱚᱸ ᱥᱟᱨᱦᱟᱣ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱡᱟᱜ ᱵᱷᱤᱰᱤᱭᱳ ᱛᱟᱞᱟᱛᱮ ᱠᱳᱨᱴ ᱨᱮ ᱥᱟᱢᱱᱟᱭ ᱞᱟᱹᱜᱤᱫ ᱮᱵᱷᱤᱰᱮᱱᱥ ᱪᱮ ᱯᱨᱚᱢᱟᱬ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱮᱴᱮᱡ ᱥᱟᱺᱦᱤᱡ ᱞᱮ ᱧᱟᱢ ᱫᱟᱲᱮᱭᱟᱜ ᱠᱟᱱᱟ᱾ ᱟᱫᱚ ᱤᱱᱟᱹ ᱦᱤᱞᱳᱜᱟᱜ ᱢᱟᱢᱞᱟ ᱨᱮ ᱤᱧ ᱦᱚᱧ ᱛᱟᱦᱮᱸ ᱜᱮᱭᱟ᱾ ᱚᱸᱰᱮ ᱞᱳᱠᱟᱞ ᱡᱟᱦᱟᱸ ᱛᱤᱱᱟᱹᱜ ᱥᱮᱸᱜᱮᱞ ᱠᱟᱨᱡᱚᱠᱚᱨᱛᱟ ᱠᱚ ᱛᱟᱦᱮᱸ ᱞᱮᱱᱟ, ᱩᱱᱠᱩ ᱫᱟᱨᱟᱭ ᱛᱮᱫᱚ ᱮᱭᱟᱭ ᱜᱚᱴᱟᱝ ᱢᱟᱹᱡᱷᱤᱭᱟᱜ ᱟᱞᱮ ᱠᱷᱚᱵᱚᱨ ᱞᱮ ᱧᱟᱢ ᱞᱟᱜ᱾ ᱛᱚᱵᱮ ᱱᱤᱭᱩᱡᱽ ᱠᱷᱚᱱ ᱵᱟᱰᱟᱭᱮᱱᱟ ᱡᱮ ᱚᱸᱰᱮ ᱫᱚ ᱟᱨᱮ ᱜᱚᱴᱮᱡ ᱥᱮ ᱱᱚᱴᱤ ᱢᱟᱹᱡᱷᱤ ᱠᱚ ᱛᱟᱦᱮᱸ ᱞᱮᱱᱟ᱾ ᱤᱱᱟᱹ ᱠᱷᱟᱱ ᱟᱨ ᱛᱮᱦᱮᱧ ᱟᱞᱮ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱞᱮ ᱯᱷᱟᱭᱱᱟᱞ ᱠᱮᱜᱼᱟ, ᱠᱟᱫᱚ ᱵᱚᱥᱚᱱᱛᱚ ᱢᱟᱹᱡᱷᱤ ᱢᱟᱱᱥᱤᱝ ᱢᱟᱨᱰᱤ ᱦᱚᱛᱮ ᱛᱮ ᱛᱮᱦᱮᱧ FIR ᱮ ᱮᱢ ᱟᱠᱟᱫ᱾ ᱟᱞᱮ ᱱᱚᱣᱟ ᱞᱮ ᱪᱟᱦᱟᱣᱮᱜᱼᱟ ᱱᱤᱛᱚᱜ, ᱚᱱᱟ ᱱᱤᱭᱩᱡᱽ ᱠᱷᱚᱡ ᱟᱞᱮ ᱡᱟᱦᱟᱸ ᱥᱯᱚᱥᱴᱚᱛᱟ ᱞᱮ ᱧᱟᱢ ᱟᱠᱟᱫ, ᱚᱱᱟ ᱟᱫᱷᱟᱨ ᱛᱮ ᱟᱞᱮ ᱛᱮᱦᱮᱧ ᱱᱩᱠᱩ ᱢᱟᱹᱡᱷᱤ ᱪᱮᱛᱟᱱ ᱨᱮ 1-1 ᱠᱳᱴᱤ ᱴᱟᱠᱟ ᱨᱮᱱᱟᱜ ᱢᱟᱱᱦᱟᱹᱱᱤ, ᱱᱚᱴᱤ ᱢᱟᱹᱡᱷᱤ 9 ᱠᱳᱴᱤ ᱴᱟᱠᱟ ᱨᱮᱱᱟᱜ ᱢᱟᱱᱦᱟᱹᱱᱤ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱵᱤᱫᱷᱟᱱ ᱟᱫᱷᱟᱨ ᱛᱮ ᱪᱟᱞᱟᱜ ᱠᱟᱱᱟᱭ ᱟᱨᱮ ᱠᱟᱹᱢᱤ ᱠᱟᱱᱟ᱾ ᱤᱱᱟᱹᱠᱷᱟᱱ ᱱᱩᱱ ᱢᱟᱨᱟᱝ ᱥᱚᱝᱜᱚᱴᱷᱚᱱ ᱱᱚᱣᱟ ᱥᱚᱢᱟᱡᱽ, ᱥᱩᱥᱛᱷᱚ ᱥᱚᱢᱟᱡᱽ ᱟᱨ ᱥᱟᱱᱟᱢ ᱠᱚ ᱱᱤᱨᱳᱜᱽ ᱦᱩᱭᱩᱜ ᱞᱟᱹᱜᱤᱫ ᱡᱟᱦᱟᱸ ᱥᱚᱢᱟᱡᱽ ᱛᱮᱦᱮᱧ ᱱᱩᱭ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱭᱟ᱾ ᱟᱫᱚ ᱛᱮᱦᱮᱧ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱚᱯᱚᱢᱟᱱ ᱟᱠᱟᱫ ᱠᱟᱨᱚᱱ ᱩᱱᱠᱩ ᱱᱚᱴᱤ ᱢᱟᱹᱡᱷᱤᱭᱟᱜ ᱧᱩᱛᱩᱢ ᱨᱮ 1-1 ᱠᱳᱴᱤ ᱴᱟᱠᱟ ᱨᱮᱱᱟᱜ ᱢᱟᱱᱦᱟᱹᱱᱤ ᱟᱞᱮ ᱫᱚ ᱛᱮᱦᱮᱧ ᱱᱟᱦᱟᱜ ᱞᱮ ᱱᱚᱣᱟ ᱞᱮ ᱴᱷᱟᱹᱣᱠᱟᱹ ᱜᱚᱴᱟ ᱟᱠᱟᱫ᱾ ᱟᱫᱚ ᱱᱚᱣᱟ ᱠᱚᱢ ᱫᱤᱱ ᱨᱮ ᱱᱚᱴᱤ ᱢᱟᱹᱡᱷᱤ ᱧᱩᱛᱩᱢ ᱨᱮ FIR ᱞᱮ ᱮᱢᱟ᱾ ᱦᱤᱭᱩᱢᱟᱱ ᱨᱟᱭᱤᱴᱥ ᱨᱮ ᱮᱢᱚᱜᱼᱟ ᱵᱷᱩᱵᱽᱱᱮᱥᱚᱨ ᱨᱮ᱾ ᱟᱫᱚ ᱟᱨ ᱱᱚᱣᱟ ᱯᱚᱨᱮ ᱧᱩᱛᱩᱢ ᱨᱮ FIR ᱞᱮ ᱮᱢᱟ᱾ ᱦᱤᱭᱩᱢᱟᱱ ᱨᱟᱭᱤᱴᱥ ᱨᱮ ᱮᱢᱚᱜᱼᱟ ᱵᱷᱩᱵᱽᱱᱮᱥᱚᱨ ᱨᱮ᱾ ᱟᱫᱚ ᱟᱨ ᱱᱚᱣᱟ ᱯᱚᱨᱮ ᱟᱯᱮ ᱥᱮᱸᱜᱮᱞ ᱚᱵᱷᱤᱡᱟᱱ ᱥᱟᱶ ᱢᱟᱲᱟᱝ ᱥᱮᱫ ᱪᱮᱫ ᱠᱩᱠᱢᱩ ᱠᱚ ᱢᱮᱱᱟᱜᱼᱟ, ᱚᱱᱟ ᱟᱹᱞᱤᱧ ᱵᱟᱲᱟᱭ ᱥᱟᱱᱟᱭᱮᱫ ᱞᱤᱧᱟ, ᱢᱟᱱᱮ ᱠᱟᱹᱢᱤ ᱦᱚᱨᱟ ᱠᱚ᱾ ᱮᱠᱟᱞ ᱠᱩᱠᱢᱩ ᱫᱚ ᱢᱮᱱᱟᱜ ᱜᱮᱭᱟ᱾ ᱛᱮᱦᱮᱧ ᱟᱞᱮ ᱥᱳᱥᱟᱞ ᱨᱤᱯᱷᱚᱨᱢ ᱡᱟᱦᱟᱸ ᱞᱮ ᱪᱟᱦᱟᱣᱮᱜᱼᱟ, ᱥᱚᱢᱟᱡᱽ ᱟᱹᱨᱩ ᱯᱷᱮᱨᱟᱣ ᱨᱮᱱᱟᱜ ᱡᱟᱦᱟᱸ ᱞᱮ ᱪᱟᱦᱟᱣᱮᱜᱼᱟ, ᱛᱚ ᱱᱚᱣᱟ ᱨᱮ ᱟᱞᱮᱭᱟᱜ ᱠᱩᱠᱢᱩ ᱫᱚ ᱟᱹᱰᱤ ᱜᱮ ᱢᱮᱱᱟᱜ ᱟᱠᱟᱫ ᱜᱮᱭᱟ᱾ ᱯᱨᱚᱛᱮᱠᱴᱤ ᱵᱮᱠᱛᱤ ᱛᱮᱦᱮᱧ ᱡᱟᱦᱟᱸᱭ ᱵᱤᱨᱳᱫᱷᱤ ᱵᱟᱹᱭᱨᱤ ᱠᱟᱱ ᱨᱮᱦᱚᱸ, ᱡᱟᱦᱟᱸ ᱞᱮᱠᱟ ᱵᱚᱱ ᱢᱮᱱᱟ, ᱥᱚᱢᱟᱡᱽ ᱛᱟᱞᱟ ᱨᱮᱫᱚ ᱱᱤᱛᱚᱝ ᱵᱟᱨᱭᱟ ᱜᱮ ᱵᱤᱨᱳᱫᱷᱤ ᱱᱤᱭᱩᱡᱽ ᱪᱮᱱᱮᱞ, ᱡᱟᱦᱟᱸ ᱫᱚ ᱦᱚ ᱥᱟᱱᱛᱟᱲᱤ ᱱᱤᱭᱩᱡᱽ ᱪᱮᱱᱮᱞ ᱟᱨ ᱢᱤᱫᱴᱟᱝ ᱦᱩᱭᱩᱜ ᱠᱟᱱᱟ ᱵᱤᱨ ᱵᱟᱦᱟ ᱰᱤᱡᱤᱴᱟᱞ ᱱᱤᱭᱩᱡᱽ ᱪᱮᱱᱮᱞ᱾ ᱱᱩᱠᱤᱱ ᱜᱮ ᱛᱮᱦᱮᱧ ᱥᱟᱞᱠᱷᱟᱱ ᱢᱩᱨᱢᱩᱣᱟᱜ ᱮᱜᱮᱱᱥᱴ ᱨᱮᱫᱚ ᱢᱮᱱᱟᱜ ᱠᱤᱱᱟ, ᱢᱟᱱᱮ ᱥᱚᱢᱟᱡᱽ ᱵᱤᱨᱳᱫᱷ ᱨᱮ ᱢᱮᱱᱟᱜ ᱠᱤᱱᱟ᱾ ᱟᱫᱚ ᱦᱤᱡᱩᱜ ᱠᱟᱱ ᱫᱤᱱ ᱨᱮ ᱱᱚᱜᱼᱚᱭ ᱡᱮ ᱱᱤᱭᱩᱡᱽ ᱛᱟᱞᱟ ᱛᱮᱜᱮ ᱟᱹᱠᱤᱱ ᱢᱤᱫ ᱫᱤᱱ ᱥᱚᱢᱚᱭ ᱥᱮᱴᱮᱨᱚᱜᱼᱟ, ᱟᱞᱮ ᱱᱚᱣᱟ ᱞᱮ ᱥᱚᱝᱠᱚᱞᱯ ᱠᱮᱜᱼᱟ, ᱱᱩᱠᱤᱱ ᱠᱳᱨᱴ ᱨᱮᱱᱟᱜ ᱠᱟᱴ ᱜᱟᱨᱦᱟᱲ ᱛᱮᱞᱮ ᱚᱨ ᱟᱹᱜᱩ ᱠᱤᱱᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱱᱚᱜᱼᱚᱭ ᱟᱯᱮᱭᱟᱜ ᱠᱟᱛᱷᱟ ᱠᱚ ᱡᱟᱦᱟᱸ ᱞᱮ ᱟᱸᱡᱚᱢ ᱠᱮᱜᱼᱟ, ᱵᱟᱰᱟᱭ ᱠᱮᱜᱼᱟ ᱞᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱝᱵᱤᱫᱷᱟᱱᱟᱜ ᱟᱹᱭᱤᱱ ᱟᱫᱷᱟᱨ ᱛᱮ ᱥᱟᱞᱠᱷᱟᱱ ᱢᱩᱨᱢᱩ ᱡᱟᱦᱟᱸᱭ ᱡᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱱᱤᱛᱚᱜ ᱫᱤᱥᱚᱢ ᱨᱮᱠᱚ ᱪᱷᱟᱹᱴᱭᱟᱹᱨᱮ ᱠᱟᱱᱟ, ᱩᱱᱤᱭᱟᱜ ᱞᱮᱠᱟᱛᱮ ᱡᱟᱦᱟᱸ ᱠᱟᱹᱢᱤ ᱦᱚᱨᱟ ᱪᱟᱞᱟᱜ ᱠᱟᱱᱟ ᱟᱹᱰᱤ ᱵᱮᱥ ᱪᱟᱞᱟᱜ ᱠᱟᱱᱟ, ᱟᱨ ᱱᱚᱣᱟ ᱠᱟᱹᱢᱤ ᱨᱮ ᱢᱮᱱᱟᱜ ᱯᱮᱭᱟ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱟ ᱥᱟᱱᱟᱢ ᱠᱚ ᱡᱚᱦᱟᱨ᱾ ᱡᱚᱦᱟᱨ᱾ ᱟᱹᱵᱤᱱ ᱜᱚᱢᱠᱮ ᱢᱮᱱ ᱧᱚᱜ ᱵᱤᱱ᱾